ᱥᱟᱶᱦᱮᱫ ᱥᱟᱱᱛᱟᱞ ᱠᱚᱞᱚᱱᱤ ᱨᱮ ᱟᱥᱟᱢ ᱨᱮᱱ ᱮᱠᱥ ᱢᱤᱱᱤᱥᱴᱟᱨ ᱞᱮᱴ ᱢᱟᱛᱷᱤᱭᱟᱥ ᱴᱩᱰᱩ ᱢᱮᱢᱳᱨᱤᱭᱟᱞ ᱥᱯᱮᱥ ᱞᱮᱵ ᱠᱚ ᱩᱰᱷᱟᱹᱣ ᱥᱟᱹᱜᱩᱱ ᱠᱮᱫᱟ᱾ ᱟᱥᱟᱢ ᱯᱚᱱᱚᱛ ᱠᱚᱠᱨᱟᱡᱷᱟᱨ ᱨᱮᱭᱟᱜ ᱥᱟᱱᱛᱟᱞ ᱠᱚᱞᱚᱱᱤ ᱨᱮ ᱢᱮᱱᱟᱜ ᱜᱤᱨᱟᱢᱯᱩᱨ ᱦᱟᱭᱟᱨ ᱥᱮᱠᱮᱱᱰᱟᱨᱤ ᱥᱠᱩᱞ ᱨᱮ BTR ᱨᱮᱱ CEM Pramod ᱵᱚᱲᱚ ᱫᱚ ᱚᱱᱟ ᱥᱠᱩᱞ ᱨᱮ ᱵᱚᱸᱜᱟ ᱛᱟᱞᱟᱣ ᱟᱠᱟᱱ ᱢᱟᱛᱷᱤᱭᱟᱥ ᱴᱩᱰᱩ ᱢᱮᱢᱳᱨᱤᱭᱟᱞ ᱥᱯᱮᱥ ᱞᱮᱵ ᱮ ᱩᱰᱷᱟᱹᱣ ᱥᱟᱹᱜᱩᱱ ᱠᱮᱫᱟ᱾ ᱚᱱᱟ ᱥᱯᱮᱥ ᱞᱮᱵ ᱨᱮ ᱰᱨᱳᱱ, ᱞᱟᱹᱲᱦᱟᱹᱭ ᱩᱰᱟᱹᱜ ᱜᱟᱹᱰᱤ, ᱨᱚᱠᱮᱴ ᱵᱮᱱᱟᱣ ᱟᱨ ᱪᱟᱞᱟᱣ ᱵᱤᱥᱚᱭ ᱨᱮ ᱯᱟᱹᱴᱷᱩᱣᱟᱹ ᱠᱚ ᱪᱮᱫ ᱟᱠᱚᱣᱟ ᱢᱮᱱᱛᱮ ᱞᱟᱹᱭ ᱥᱚᱫᱚᱨ ᱠᱮᱫᱟ BTR ᱨᱮᱱ CEM Pramod ᱵᱚᱲᱚ᱾ BTR ᱴᱚᱴᱷᱟ ᱨᱮ ᱥᱟᱭᱮᱱᱴᱤᱥᱴ, ᱤᱧᱡᱤᱱᱤᱭᱟᱨ, ᱰᱚᱠᱴᱚᱨ ᱮᱢᱟᱱ ᱦᱩᱭᱩᱜ ᱞᱟᱹᱜᱤᱫ ᱛᱮ ᱟᱹᱠᱤᱞᱚᱜ ᱞᱟᱹᱜᱤᱫ BTR ᱴᱚᱴᱷᱟ ᱨᱮ ᱱᱟᱯᱟᱭ ᱠᱟᱹᱢᱤ ᱢᱮᱱᱛᱮ ᱯᱨᱚᱢᱳᱫ ᱵᱚᱲᱚᱭ ᱞᱟᱹᱭ ᱥᱚᱫᱚᱨ ᱠᱮᱫᱟ᱾ ᱠᱟᱱᱟ ᱡᱮ ᱛᱮᱦᱮᱧ BTR ᱥᱚᱨᱠᱟᱨ, ᱵᱤᱥᱮᱥ ᱠᱟᱭᱛᱮ ᱯᱨᱚᱢᱳᱫ ᱵᱚᱲᱚ ᱥᱟᱨᱟᱜ ᱟᱹᱭᱩᱨ ᱞᱮᱠᱟᱛᱮ ᱛᱮᱦᱮᱧ ᱱᱚᱣᱟ BTR ᱵᱷᱤᱛᱨᱤ ᱨᱮ ᱚᱞᱚᱜ ᱯᱟᱲᱦᱟᱜ ᱵᱤᱥᱚᱭ ᱛᱮ ᱵᱤᱥᱮᱥ ᱫᱷᱮᱭᱟᱱ ᱮᱢ ᱦᱩᱭ ᱠᱟᱱᱟ᱾ ᱟᱨ ᱚᱱᱟ ᱥᱮᱫ ᱞᱮᱠᱟᱛᱮ ᱟᱹᱰᱤ ᱟᱭᱢᱟ ᱠᱟᱹᱢᱤ ᱦᱚᱨᱟ ᱠᱚ ᱞᱟᱦᱟᱜ ᱠᱟᱱᱟ᱾ ᱚᱱᱟ ᱠᱚ ᱢᱩᱫᱽ ᱨᱮᱵᱚᱱ ᱢᱮᱱ ᱠᱮᱭᱟ ᱢᱤᱫᱴᱮᱱ ᱵᱮᱛᱤᱠᱨᱚᱢ, ᱚᱱᱟ ᱫᱚ ᱜᱚᱴᱟ ᱱᱚᱨᱛᱷ ᱤᱥᱴ ᱨᱮ ᱱᱤᱛ ᱫᱷᱟᱹᱵᱤᱡ ᱚᱠᱟᱴᱟᱜ ᱵᱟᱝ ᱦᱩᱭ ᱠᱟᱱ ᱛᱟᱦᱮᱸ ᱠᱟᱱ, ᱚᱱᱠᱟᱱᱟᱜ ᱠᱟᱹᱢᱤ ᱦᱚᱨᱟ ᱛᱮᱦᱮᱧ ᱱᱚᱣᱟ BTR ᱨᱮ ᱯᱨᱚᱢᱳᱫ ᱵᱚᱲᱚ ᱥᱟᱨᱟᱜ ᱟᱹᱭᱩᱨ ᱨᱮ ᱮᱦᱚᱵ ᱮᱱᱟ᱾ ᱚᱱᱟ ᱫᱚ ᱦᱩᱭᱱᱟ ᱥᱯᱮᱥ ᱞᱮᱵ᱾ ᱢᱤᱢᱤᱫ ᱜᱚᱴᱟᱝ ᱥᱠᱩᱞ ᱨᱮ ᱥᱯᱮᱥ ᱞᱮᱵ ᱵᱮᱱᱟᱣ᱾ ᱥᱟᱹᱨᱤᱜᱮ ᱥᱟᱭᱮᱱᱥ ᱞᱮᱵ ᱵᱚᱱ ᱟᱸᱡᱚᱢ ᱠᱟᱜᱼᱟ ᱥᱮ ᱮᱴᱟᱜ ᱞᱮᱠᱟᱱ ᱞᱮᱵ ᱵᱚᱱ ᱟᱸᱡᱚᱢ ᱠᱟᱜ ᱛᱟᱦᱮᱸ ᱠᱟᱱᱟ, ᱱᱚᱰᱮ ᱥᱯᱮᱥ ᱞᱮᱵ ᱵᱤᱥᱚᱭ ᱛᱮ ᱵᱟᱵᱚᱱ ᱵᱟᱲᱟᱭ ᱠᱟᱜ ᱛᱟᱦᱮᱸ ᱠᱟᱱᱟ᱾ ᱢᱮᱱᱠᱷᱟᱱ ᱛᱮᱦᱮᱧ ᱵᱚᱱ ᱨᱟᱹᱥᱠᱟᱹᱜ ᱠᱟᱱᱟ ᱡᱮ ᱱᱚᱣᱟ ᱜᱚᱴᱟ ᱱᱚᱨᱛᱷ ᱤᱥᱴ ᱨᱮ ᱯᱟᱹᱦᱤᱞ ᱥᱯᱮᱥ ᱞᱮᱵ ᱛᱮᱦᱮᱧ ᱱᱚᱣᱟ ᱵᱚᱰᱳᱞᱮᱱᱰ ᱮᱨᱤᱭᱟ ᱨᱮ ᱦᱩᱭᱱᱟ, ᱠᱟᱹᱥᱤᱠᱚᱛᱟ ᱨᱮ᱾ ᱟᱨ ᱫᱚᱥᱟᱨ ᱫᱷᱟᱣᱟᱜ ᱚᱠᱟᱴᱟᱜ ᱥᱯᱮᱥ ᱞᱮᱵ ᱱᱚᱣᱟ ᱟᱵᱚᱣᱟᱜ ᱥᱟᱱᱛᱟᱞ ᱠᱚᱞᱚᱱᱤ ᱨᱮᱭᱟᱜ ᱜᱨᱟᱦᱟᱢᱯᱩᱨ ᱦᱟᱭᱟᱨ ᱥᱮᱠᱮᱱᱰᱟᱨᱤ ᱥᱠᱩᱞ ᱨᱮ ᱛᱮᱦᱮᱧ ᱱᱚᱣᱟ ᱟᱵᱚᱨᱮᱱ ᱚᱠᱚᱭᱴᱟᱜ ᱫᱚ ᱞᱟᱦᱟ ᱛᱮᱱᱤᱡ ᱢᱟᱨᱮᱱᱤᱡ ᱢᱚᱱᱛᱨᱤ ᱟᱥᱟᱢ ᱥᱚᱨᱠᱟᱨ ᱨᱮᱱ ᱟᱹᱰᱤ ᱢᱟᱱᱚᱛᱟᱱ ᱢᱮᱛᱷᱤᱭᱟᱥ ᱴᱩᱰᱩ ᱜᱚᱢᱠᱮ ᱥᱮ ᱢᱟᱦᱟᱥᱚᱭᱟᱜ ᱧᱩᱛᱩᱢ ᱛᱮ ᱩᱱᱤᱭᱟᱜ ᱫᱤᱱᱤᱥᱤᱭᱟᱹ ᱨᱮ ᱱᱚᱣᱟ ᱵᱮᱱᱟᱣ ᱮᱱᱟ ᱛᱮᱦᱮᱧ ᱱᱚᱣᱟ ᱜᱨᱟᱦᱟᱢᱯᱩᱨ ᱦᱟᱭᱟᱨ ᱥᱮᱠᱮᱱᱰᱟᱨᱤ ᱥᱠᱩᱞ ᱨᱮ᱾ ᱟᱨ ᱚᱱᱟ ᱫᱚ ᱧᱩᱛᱩᱢ ᱮᱱᱟ ᱢᱟᱛᱷᱤᱭᱟᱥ ᱴᱩᱰᱩ ᱢᱮᱢᱳᱨᱤᱭᱟᱞ ᱥᱯᱮᱥ ᱞᱮᱵ᱾ ᱟᱨ ᱱᱚᱣᱟᱛᱮ ᱨᱟᱹᱥᱠᱟᱹ ᱵᱚᱱ ᱵᱩᱡᱷᱟᱹᱣ ᱮᱫᱟ, ᱮᱱᱛᱮᱫ ᱱᱚᱣᱟ ᱥᱯᱮᱥ ᱞᱮᱵ ᱦᱚᱛᱮ ᱛᱮ ᱟᱵᱚᱨᱮᱱ ᱚᱞᱚᱜ ᱯᱟᱲᱦᱟᱜ ᱠᱟᱱ ᱯᱟᱹᱴᱷᱩᱣᱟᱹ ᱠᱚᱲᱟ ᱠᱩᱲᱤ ᱠᱚ ᱟᱹᱰᱤ ᱟᱭᱢᱟ ᱪᱮᱪᱮᱫ ᱡᱚᱝᱟᱜ ᱠᱚ ᱧᱟᱢᱟ᱾ ᱵᱤᱥᱮᱥ ᱠᱟᱭᱛᱮ ᱚᱠᱟᱴᱟᱜ ᱫᱚ ᱦᱚᱭ ᱨᱮ, ᱢᱟᱱᱮ ᱚᱠᱟᱴᱟᱜ ᱫᱚᱵᱚᱱ ᱢᱮᱱ ᱠᱮᱭᱟ ᱥᱮ ᱥᱯᱮᱥ ᱨᱮ, ᱥᱮ ᱵᱚᱱ ᱢᱮᱱ ᱠᱮᱭᱟ ᱚᱠᱟᱴᱟᱜ ᱫᱚ ᱛᱮᱦᱮᱧ ᱱᱚᱣᱟ ᱫᱷᱟᱹᱨᱛᱤ ᱠᱷᱚᱱ ᱪᱮᱛᱟᱱ ᱨᱮ ᱚᱠᱟ ᱠᱚ ᱵᱤᱥᱚᱭ ᱩᱰᱟᱹᱜ ᱠᱟᱱ ᱥᱮ ᱚᱠᱟ ᱠᱚ ᱵᱤᱥᱚᱭ ᱠᱚ ᱢᱮᱱᱟᱜ, ᱚᱠᱟ ᱠᱚ ᱡᱚᱱᱛᱨᱚᱯᱟᱹᱛᱤ ᱠᱚ ᱵᱮᱵᱚᱦᱟᱨᱚᱜ ᱠᱟᱱ, ᱪᱮᱫ ᱠᱚ ᱵᱚᱱ ᱢᱮᱱ ᱠᱮᱭᱟ, ᱨᱚᱠᱮᱴ ᱠᱷᱚᱱ ᱮᱦᱚᱵ ᱠᱟᱛᱮᱫ, ᱮᱨᱳᱯᱞᱮᱱ ᱠᱷᱚᱱ ᱮᱦᱚᱵ ᱠᱟᱛᱮᱫ, ᱰᱨᱳᱱ ᱠᱷᱚᱱ ᱮᱦᱚᱵ ᱠᱟᱛᱮᱫ, ᱥᱮᱴᱮᱞᱟᱭᱤᱴ ᱠᱚ ᱚᱠᱟ ᱠᱚ ᱪᱟᱞᱟᱜ ᱠᱟᱱ, ᱛᱮᱦᱮᱧ ᱢᱟᱱᱮ ᱵᱚᱱ ᱢᱮᱱ ᱠᱮᱭᱟ ᱪᱚᱱᱫᱨᱚ ᱜᱨᱚᱦᱚ ᱥᱮ ᱵᱚᱱ ᱢᱮᱱ ᱠᱮᱭᱟ ᱢᱚᱝᱜᱚᱞ ᱜᱨᱚᱦᱚ, ᱛᱮᱦᱮᱧ ᱧᱤᱫᱟᱹ ᱪᱟᱸᱫᱳ ᱴᱷᱮᱱ ᱪᱟᱞᱟᱜ ᱠᱟᱱ᱾ ᱛᱚ ᱱᱚᱣᱟ ᱠᱚ ᱟᱭᱢᱟ ᱞᱮᱠᱟᱱᱟᱜ ᱵᱚᱱ ᱧᱮᱞᱮᱫ ᱠᱟᱱᱟ ᱡᱮ ᱨᱚᱠᱮᱴ ᱠᱚ ᱪᱟᱞᱟᱜ ᱠᱟᱱᱟ, ᱥᱮᱴᱮᱞᱟᱭᱤᱴ ᱠᱚ ᱪᱟᱞᱟᱜ ᱠᱟᱱᱟ᱾ ᱛᱚ ᱱᱚᱜᱼᱚ ᱱᱚᱣᱟ ᱠᱚ ᱵᱤᱥᱚᱭ ᱛᱮᱜᱮ ᱛᱮᱦᱮᱧ ᱪᱮᱪᱮᱫ ᱡᱚᱝᱟᱜ ᱟᱵᱚ ᱠᱚᱨᱮᱱ ᱜᱤᱫᱽᱨᱟᱹ ᱡᱮᱠᱚ ᱧᱟᱢ, ᱱᱚᱣᱟ ᱫᱚ ᱟᱹᱰᱤ ᱢᱟᱨᱟᱝ ᱠᱟᱛᱷᱟ ᱠᱟᱱᱟ ᱟᱨ ᱟᱹᱰᱤ ᱨᱟᱹᱥᱠᱟᱹ ᱨᱮᱭᱟᱜ ᱠᱟᱛᱷᱟ ᱠᱟᱱᱟ᱾ ᱮᱱᱛᱮᱫ ᱱᱚᱣᱟ ᱠᱚᱫᱚ ᱮᱠᱮᱱ ᱯᱨᱟᱭᱵᱷᱮᱴ ᱥᱠᱩᱞ ᱨᱮ ᱥᱮ ᱯᱨᱟᱭᱵᱷᱮᱴ ᱥᱠᱩᱞ ᱨᱮᱦᱚᱸ ᱟᱹᱰᱤ ᱱᱟᱢᱤ ᱫᱟᱢᱤ ᱥᱠᱩᱞ ᱨᱮ ᱮᱠᱮᱱ ᱱᱚᱣᱟ ᱠᱚᱨᱮ ᱞᱟᱹᱜᱤᱫ ᱛᱮ ᱜᱤᱫᱽᱨᱟᱹ ᱠᱚ ᱮᱠᱥᱯᱳᱡᱟᱨ ᱠᱚ ᱧᱟᱢᱮᱫ ᱛᱟᱦᱮᱸ ᱠᱟᱱᱟ᱾ ᱢᱮᱱᱠᱷᱟᱱ ᱛᱮᱦᱮᱧ ᱵᱚᱱ ᱢᱮᱱᱮᱫ ᱠᱟᱱᱟ ᱡᱮ ᱥᱟᱫᱷᱟᱨᱚᱱ ᱢᱤᱫᱴᱮᱱ ᱨᱮᱸᱜᱮᱡ ᱚᱲᱟᱜ ᱨᱮᱱ ᱜᱤᱫᱽᱨᱟᱹ ᱦᱚᱸ ᱛᱮᱦᱮᱧ ᱱᱚᱣᱟ ᱨᱮᱭᱟᱜ ᱮᱠᱥᱯᱳᱡᱟᱨ ᱠᱚ ᱧᱟᱢ ᱛᱟᱵᱚᱱᱟ᱾ ᱟᱨ ᱛᱷᱚᱲᱟ ᱫᱤᱱ ᱞᱟᱦᱟ ᱜᱮ ᱟᱞᱮ ᱤᱥᱨᱳ ᱜᱩᱡᱽᱨᱟᱴ ᱞᱮ ᱪᱟᱞᱟᱣ ᱞᱮᱱᱟ, 10 ᱡᱚᱱ ᱥᱴᱩᱰᱮᱱᱴ ᱱᱚᱰᱮ ᱞᱮ ᱤᱫᱤ ᱞᱮᱫ ᱠᱚᱣᱟ ᱯᱨᱚᱢᱳᱫ ᱵᱚᱲᱚ ᱥᱟᱨᱟᱜ ᱦᱩᱠᱩᱢ ᱞᱮᱠᱟᱛᱮ ᱥᱮ BTR ᱥᱚᱨᱠᱟᱨᱟᱜ ᱢᱤᱫᱴᱮᱱ ᱤᱱᱤᱥᱤᱭᱮᱴᱤᱵᱷ ᱞᱮᱠᱟᱛᱮ, ᱟᱹᱭᱩᱨ ᱞᱮᱠᱟᱛᱮ᱾ ᱟᱨ ᱚᱸᱰᱮ ᱛᱮᱦᱮᱧ 10 ᱡᱚᱱ ᱥᱴᱩᱰᱮᱱᱴ ᱢᱩᱫᱽᱨᱮ ᱟᱵᱚ ᱦᱚᱲ ᱦᱚᱯᱚᱱ ᱨᱮᱱ ᱦᱚᱸ ᱢᱤᱫᱴᱮᱱ ᱢᱚᱱᱤᱥᱟ ᱵᱤᱴᱤ ᱢᱤᱫᱴᱮᱱ ᱩᱫᱟᱞᱜᱩᱲᱤ ᱨᱮᱱ ᱩᱱᱤ ᱪᱟᱱᱥ ᱮ ᱧᱟᱢ ᱞᱮᱫᱟ ᱤᱥᱨᱳ ᱨᱮ ᱪᱟᱞᱟᱜ᱾ ᱟᱨ ᱱᱚᱣᱟ ᱥᱮᱫ ᱞᱮᱠᱟ ᱛᱮᱜᱮ ᱛᱮᱦᱮᱧ ᱨᱟᱹᱥᱠᱟᱹ ᱵᱚᱱ ᱵᱩᱡᱷᱟᱹᱣ ᱮᱫᱟ ᱡᱮ ᱥᱟᱹᱨᱤᱜᱮ ᱦᱚᱲ ᱦᱚᱯᱚᱱ ᱦᱚᱸ ᱡᱚᱛᱚ ᱥᱮᱫ ᱞᱮᱠᱟ ᱛᱮᱵᱚᱱ ᱞᱟᱦᱟᱜ ᱠᱟᱱᱟ, ᱟᱵᱚᱣᱟᱜ ᱮᱨᱤᱭᱟ ᱦᱚᱸ ᱞᱟᱦᱟᱜ ᱠᱟᱱᱟ ᱟᱨ ᱱᱚᱜᱼᱚᱭ ᱥᱚᱨᱠᱟᱨ ᱢᱚᱡᱽ ᱮ ᱠᱟᱹᱢᱤᱭᱮᱫ ᱠᱟᱱᱟ ᱟᱨ ᱡᱚᱛᱚ ᱡᱟᱹᱛ ᱨᱮᱱ ᱜᱮ ᱢᱚᱡᱽ ᱵᱷᱟᱹᱞᱟᱹᱭ ᱦᱩᱭᱩᱜ ᱠᱟᱱᱟ ᱟᱨ ᱜᱤᱫᱽᱨᱟᱹ ᱠᱚ ᱞᱟᱹᱜᱤᱫ ᱢᱚᱡᱽ ᱮᱠᱥᱯᱳᱡᱟᱨ ᱦᱩᱭᱩᱜ ᱠᱟᱱᱟ᱾ ᱱᱚᱣᱟ ᱢᱤᱫᱴᱮᱱ ᱨᱟᱹᱥᱠᱟᱹ ᱨᱮᱭᱟᱜ ᱠᱟᱛᱷᱟ ᱠᱟᱱᱟ᱾ हम लोग 700 मीटर से इसको फ्लाई करेंगे और एक बच्चों ने रॉकेट बनाया है, हाइड्रो रॉकेट, पानी से चलता है और ऑलमोस्ट 100 मीटर्स तक जाता है। तो सर, आपके सेशन के बाद वे चलिए। रामपुर हायर सेकेंडरी स्कूल। मैं आपको चंद्रयान रॉकेट के बारे में बताना चाहता हूँ। ये चंद्रयान रॉकेट है, इसका नाम है GSLV Mk3 और इसका वेट, हाइट है 43.5 मीटर और वेट है 6,40,000 kg और ये है हमारा चंद्रयान। रामपुर हायर सेकेंडरी स्कूल। मैं आपको चंद्रयान रॉकेट के बारे में बताना चाहता हूँ। ये चंद्रयान रॉकेट है, इसका नाम है GSLV MK3 और इसका हाइट है 43.5 मीटर और वेट है 6 लाख 40 kg और ये है हमारा चंद्रयान। तो what it do is, जैसे अब हमको सबको पता कि हम चांद पे उतरे, बट चांद पे कोई ड्राइव तो कर नहीं रहा था, तो उस रोबोट को कैसे पता था कि सामने गड्ढा है, उसमें नहीं गिरना है? तो वैसे ही टेक्नोलॉजी का बेस पे हमने ये प्रोजेक्ट बनाया है। सो now it no कि अगर कोई आगे चीज़ आ रही है, जैसे आप हाथ लगाएंगे तो it will stop. अगर थोड़ा इसको जगह दिया जाए। खुद का बनाया हुआ है ना। ये रेडीमेड नहीं सर, ये पूरा कंपोनेंट एक साथ मिला के। सर, ये 2 किलोमीटर।